ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱫᱚ ᱟᱵᱚ ᱫᱚᱵᱚᱱ ᱧᱮᱞᱟ ᱡᱮ ᱦᱤᱢᱟᱞ ᱵᱩᱨᱩ ᱨᱮᱭᱟᱜ ᱚᱨᱥᱚᱝ ᱵᱚ ᱧᱮᱞᱟ, ᱡᱮ ᱥᱮ ᱟᱵᱟᱨ ᱱᱚᱝᱠᱟ ᱵᱚᱱ ᱢᱮᱱ ᱫᱟᱲᱮᱭᱟᱜᱼᱟ ᱡᱮ ᱢᱟᱹᱱᱢᱤ ᱪᱮᱛᱟᱱ ᱦᱤᱢᱟᱞ ᱵᱩᱨᱩᱣᱟᱜ ᱚᱨᱥᱚᱝ ᱞᱟᱹᱭ ᱢᱮ᱾ ᱱᱚᱝᱠᱟ ᱠᱩᱠᱞᱤ ᱦᱚᱭᱛᱳ ᱦᱩᱭ ᱫᱟᱲᱮᱭᱟᱜᱼᱟ, ᱥᱮ ᱠᱷᱟᱹᱞᱤ ᱜᱮᱠᱚ ᱢᱮᱱ ᱫᱟᱲᱮᱭᱟᱜᱼᱟ ᱡᱮ ᱦᱤᱢᱟᱞ ᱵᱩᱨᱩ ᱨᱮᱭᱟᱜ ᱚᱨᱥᱚᱝ ᱞᱟᱹᱭ ᱢᱮ, ᱵᱟᱨ ᱨᱚᱠᱚᱢ ᱦᱩᱭ ᱫᱟᱲᱮᱭᱟᱜᱼᱟ᱾ ᱛᱟᱦᱞᱮ ᱱᱤᱭᱟᱹ ᱦᱤᱢᱟᱞ ᱵᱩᱨᱩ ᱫᱚ ᱢᱟᱹᱱᱢᱤ ᱡᱤᱭᱚᱱ ᱨᱮ ᱦᱤᱢᱟᱞ ᱵᱩᱨᱩ ᱨᱮᱭᱟᱜ ᱚᱨᱥᱚᱝ ᱫᱚ ᱟᱹᱰᱤ ᱫᱟᱢᱟᱱᱟᱝ ᱥᱮ ᱟᱹᱰᱤ ᱢᱩᱠᱷᱤᱭᱟᱹ ᱜᱮ ᱥᱮ ᱢᱩᱠᱷᱤᱭᱟᱹ ᱞᱮᱠᱟ ᱠᱚ ᱞᱮᱠᱷᱟᱭᱟ᱾ ᱚᱱᱟ ᱠᱟᱠᱷᱟᱱᱟᱜ ᱛᱮ ᱟᱵᱚ ᱫᱤᱥᱚᱢ ᱨᱮ ᱟᱹᱰᱤ ᱥᱩᱵᱤᱫᱷᱟ ᱥᱮ ᱥᱩᱡᱳᱜᱽ ᱵᱚ ᱧᱟᱢ ᱠᱟᱫᱟ᱾ ᱚᱱᱟ ᱠᱟᱠᱷᱟᱱᱟᱜ ᱛᱮ ᱟᱵᱚ ᱟᱭᱢᱟ ᱨᱚᱠᱚᱢ ᱱᱤᱭᱟᱹ ᱦᱤᱢᱟᱞ ᱵᱩᱨᱩ ᱴᱷᱮᱡ ᱫᱚ ᱨᱤᱱ ᱢᱮᱱᱟᱜ ᱟᱠᱟᱫ ᱵᱚᱱᱟ᱾ ᱱᱤᱭᱟᱹ ᱦᱤᱢᱟᱞ ᱵᱩᱨᱩ ᱵᱟᱝ ᱛᱟᱦᱮᱸ ᱞᱮᱱ ᱠᱷᱟᱡ ᱟᱵᱚ ᱱᱤᱭᱟᱹ ᱱᱟᱠᱷᱟ ᱨᱮᱱᱟᱜ ᱱᱚᱝᱠᱟᱱᱟᱜ ᱫᱟᱜ ᱨᱤᱢᱤᱞ ᱫᱚ ᱵᱟᱝ ᱛᱟᱦᱮᱸ ᱠᱚᱜ ᱛᱟᱵᱚᱱᱟ᱾ ᱡᱮ ᱩᱞᱴᱟᱹ ᱡᱩᱫᱟᱹ ᱨᱚᱠᱚᱢ ᱱᱚᱰᱮᱱᱟᱜ ᱫᱟᱜ ᱨᱤᱢᱤᱞ ᱫᱚ, ᱟᱵᱚ ᱴᱷᱮᱱᱟᱜ ᱫᱟᱜ ᱨᱤᱢᱤᱞ ᱫᱚ ᱡᱩᱫᱟᱹ ᱨᱚᱠᱚᱢ ᱜᱮ ᱛᱟᱦᱮᱸ ᱠᱚᱜᱼᱟ᱾ ᱟᱫᱚ ᱱᱤᱭᱟᱹ ᱦᱤᱢᱟᱞ ᱵᱩᱨᱩ ᱢᱮᱱᱟᱜ ᱟᱠᱟᱫ ᱛᱮ ᱟᱵᱚᱣᱟᱜ ᱫᱟᱜ ᱨᱤᱢᱤᱞ ᱫᱚ ᱱᱚᱝᱠᱟ ᱢᱮᱱᱟᱜ ᱟᱠᱟᱫᱟ᱾ ᱥᱮ ᱯᱟᱹᱦᱤᱞ ᱵᱚᱱ ᱯᱚᱭᱮᱱᱴᱟ, ᱚᱱᱟ ᱫᱚ ᱦᱩᱭᱩᱜ ᱠᱟᱱᱟ ᱪᱮᱫ? ᱫᱟᱜ ᱨᱤᱢᱤᱞ ᱪᱮᱛᱟᱱ ᱮᱱᱮᱢ᱾ ᱛᱟᱦᱞᱮ ᱫᱟᱜ ᱨᱤᱢᱤᱞ ᱫᱚ ᱪᱮᱫ ᱞᱮᱠᱟᱛᱮ ᱦᱩᱭ ᱫᱟ? ᱥᱟᱢᱟᱝ ᱯᱟᱪᱷᱮ ᱨᱮ ᱯᱟᱥᱱᱟᱣ ᱡᱟᱦᱟᱸ ᱩᱥᱩᱞᱟᱱ ᱱᱤᱭᱟᱹ ᱵᱩᱨᱩ ᱨᱮᱭᱟᱲ ᱨᱮ ᱥᱮ ᱨᱮᱭᱟᱲ ᱚᱠᱛᱚ ᱛᱟᱞᱢᱟ ᱮᱥᱤᱭᱟ ᱨᱮᱱᱟᱜ ᱡᱟᱦᱟᱸ ᱢᱮᱨᱩ ᱦᱚᱭ ᱦᱤᱡᱩᱜ, ᱱᱩᱭ ᱦᱤᱢᱟᱞ ᱵᱩᱨᱩ ᱠᱤᱱᱛᱩ ᱚᱱᱟ ᱫᱚ ᱪᱤᱠᱟᱹᱭᱟᱭ? ᱰᱷᱟᱠᱮᱫ ᱨᱩᱣᱟᱹᱲᱟᱭ᱾ ᱪᱮᱫ ᱮ ᱰᱷᱟᱠᱮᱫ ᱨᱩᱣᱟᱹᱲᱟ? ᱚᱸᱰᱮᱱᱟᱜ ᱟᱹᱰᱤ ᱡᱳᱨᱟᱱ ᱨᱮᱭᱟᱲ ᱟᱵᱚ ᱫᱤᱥᱚᱢ ᱥᱮᱫ ᱵᱟᱭ ᱯᱟᱨᱚᱢ ᱦᱚᱪᱚᱣᱟᱜᱼᱟ᱾ ᱩᱱᱤ ᱵᱩᱨᱩ ᱚᱱᱟ ᱫᱚᱭ ᱰᱷᱟᱠᱮᱫ ᱠᱟᱛᱮ ᱟᱵᱟᱨᱮ ᱨᱩᱣᱟᱹᱲ ᱜᱚᱫ ᱠᱟᱜᱼᱟ᱾ ᱟᱨ ᱪᱮᱫ ᱦᱩᱭᱩᱜ ᱠᱟᱱᱟ? ᱥᱤᱛᱩᱝ ᱵᱮᱲᱟ ᱮᱛᱚᱢ ᱯᱟᱪᱷᱮ ᱡᱟᱦᱟᱸ ᱫᱚ ᱢᱳᱣᱥᱩᱢᱤ ᱨᱤᱛᱩ ᱟᱹᱨᱤ ᱰᱷᱟᱠᱮᱫ ᱠᱟᱛᱮ ᱟᱵᱚ ᱱᱟᱠᱷᱟ ᱨᱮ ᱟᱹᱰᱤ ᱡᱳᱨᱟᱱ ᱫᱟᱜ ᱨᱤᱢᱤᱞ ᱦᱩᱭᱩᱜᱼᱟ, ᱫᱟᱜᱟᱭ, ᱟᱹᱰᱤ ᱡᱳᱨᱮ ᱫᱟᱜᱟ, ᱦᱟᱱᱛᱮ ᱵᱟᱭ ᱪᱟᱞᱟᱣ ᱦᱚᱪᱚᱣᱟᱜᱼᱟ᱾ ᱡᱮᱦᱮᱛᱩ ᱱᱚᱛᱮ ᱠᱷᱚᱱ ᱨᱟᱠᱟᱵ ᱠᱟᱛᱮ ᱡᱮ ᱟᱵᱚ ᱥᱮᱫ ᱮᱛᱚᱢ ᱯᱟᱪᱷᱮ ᱥᱮᱫ ᱡᱟᱦᱟᱸ ᱨᱤᱛᱩ ᱟᱹᱨᱤ ᱦᱚᱭ ᱪᱟᱞᱟᱜ ᱠᱟᱱᱟ, ᱡᱟᱦᱟᱸ ᱦᱚᱭ ᱛᱮᱭ ᱫᱟᱜᱟ, ᱟᱫᱚ ᱚᱱᱟ ᱫᱚ ᱦᱟᱱᱛᱮ ᱜᱮ ᱡᱩᱫᱤ ᱯᱟᱨᱚᱢ ᱩᱛᱟᱹᱨ ᱞᱮᱱᱠᱷᱟᱱ, ᱛᱟᱦᱚᱞᱮ ᱠᱤᱱᱛᱩ ᱟᱵᱚ ᱥᱮᱫ ᱫᱚ ᱟᱨ ᱵᱚᱨᱥᱟ ᱫᱚ, ᱢᱟᱱᱮ ᱫᱟᱜ ᱨᱤᱢᱤᱞ, ᱫᱟᱜ ᱫᱚ ᱵᱟᱝ ᱦᱩᱭ ᱠᱚᱜᱼᱟ᱾ ᱟᱫᱚ ᱚᱱᱟ ᱦᱮᱢᱟᱞ ᱵᱩᱨᱩ ᱢᱮᱱᱟᱜ ᱟᱠᱟᱫ ᱛᱮ ᱚᱱᱟ ᱠᱚᱫᱚᱭ ᱰᱷᱟᱠᱮᱫ ᱨᱩᱣᱟᱹᱲ ᱫᱟ, ᱚᱱᱟᱛᱮ ᱟᱵᱚ ᱱᱟᱠᱷᱟ ᱨᱮᱫᱚ ᱟᱹᱰᱤ ᱡᱳᱨ ᱜᱮ ᱫᱟᱜ ᱟᱵᱚᱱ ᱠᱟᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱪᱮᱫ? ᱫᱩᱜ ᱫᱟᱨᱟᱢ᱾ ᱫᱩᱜ ᱫᱟᱨᱟᱢ ᱫᱚ ᱚᱠᱟᱴᱟᱜ ᱠᱚ ᱢᱮᱛᱟᱜ ᱠᱟᱱᱟ? ᱡᱮᱢᱚᱱ ᱯᱟᱠᱤᱥᱛᱟᱱ, ᱟᱯᱷᱜᱟᱱᱤᱥᱛᱟᱱ, ᱪᱤᱱ, ᱱᱮᱯᱟᱞ, ᱱᱤᱭᱟᱹ ᱠᱚᱨᱮᱱᱟᱜ ᱥᱤᱢᱟᱹ ᱠᱚᱫᱚ ᱪᱤᱠᱟᱭᱫᱟᱭ? ᱦᱟᱹᱴᱤᱧ ᱟᱠᱟᱫᱟᱭ᱾ ᱟᱨ ᱪᱤᱠᱟᱹᱣ ᱠᱟᱫᱟᱭ? ᱟᱨ ᱚᱱᱟ ᱦᱟᱹᱴᱤᱧ ᱠᱟᱛᱮ ᱚᱸᱰᱮ ᱠᱷᱚᱡ ᱟᱵᱚᱭ ᱫᱩᱜ ᱫᱟᱨᱟᱢᱮᱫ ᱵᱚᱱᱟ, ᱢᱟᱱᱮ ᱥᱚᱛᱨᱩ ᱠᱷᱚᱡ ᱮ ᱪᱤᱠᱟᱹᱭᱮᱫ ᱵᱚᱱᱟ? ᱵᱟᱧᱪᱟᱣᱮᱫ ᱵᱚᱱᱟᱭ᱾ ᱟᱨ ᱚᱱᱟ ᱱᱟᱠᱷᱟ ᱨᱮ ᱚᱱᱟ ᱵᱩᱨᱩ ᱢᱮᱱᱟᱜ ᱟᱠᱟᱫ ᱠᱷᱟᱱ ᱛᱮ ᱚᱱᱛᱮ ᱫᱚ ᱟᱵᱚᱨᱮᱱ ᱥᱮᱱᱟ ᱦᱚᱸ ᱵᱟᱝ ᱞᱟᱜᱟᱣ ᱠᱟᱱᱟ, ᱢᱤᱞᱤᱴᱟᱨᱤ ᱦᱚᱸ ᱵᱟᱝ ᱞᱟᱜᱟᱣ ᱵᱚᱱ ᱠᱟᱱᱟ᱾ ᱚᱱᱟ ᱠᱷᱟᱱ ᱛᱮ ᱪᱤᱠᱟᱹᱜ ᱠᱟᱱᱟ? ᱚᱱᱟ ᱱᱟᱠᱷᱟ ᱨᱮᱫᱚ ᱟᱵᱚᱣᱟᱜ ᱥᱮᱱᱟ ᱠᱚᱣᱟᱜ ᱢᱟᱹᱦᱱᱟᱹ ᱮᱢ ᱠᱟᱛᱮ ᱡᱮᱴᱟ ᱵᱚᱱ ᱫᱚᱦᱚ ᱠᱮᱠᱚᱣᱟ, ᱚᱱᱛᱮᱱᱟᱜ ᱠᱷᱚᱨᱚᱪ ᱦᱚᱸ ᱟᱵᱚ ᱫᱤᱥᱚᱢ ᱨᱮᱱ ᱥᱚᱨᱠᱟᱨᱟᱜ ᱵᱟᱧᱪᱟᱜ ᱠᱟᱱᱟ᱾ ᱟᱨ ᱪᱮᱫ ᱪᱤᱠᱟᱹᱜ ᱠᱟᱱᱟ? ᱩᱱᱠᱩ ᱥᱚᱛᱨᱩ ᱠᱚ ᱚᱱᱠᱟ ᱱᱟᱠᱷᱟ ᱛᱮᱫᱚ ᱵᱟᱠᱚ ᱦᱮᱡ ᱫᱟᱲᱮᱭᱟᱜ ᱠᱟᱱᱟ, ᱚᱨᱛᱷᱟᱛ ᱪᱮᱛᱟᱱ ᱥᱮᱫ ᱛᱮ ᱨᱟᱠᱟᱵ ᱠᱟᱛᱮ ᱫᱚ ᱟᱵᱚ ᱱᱟᱠᱷᱟ ᱫᱚ ᱵᱟᱠᱚ ᱦᱮᱡ ᱫᱟᱲᱮᱭᱟᱜᱼᱟ, ᱡᱟᱦᱟᱸᱛᱮ ᱟᱵᱚ ᱫᱚ ᱩᱱᱤ ᱫᱚ ᱟᱹᱰᱤ ᱡᱳᱨᱟᱱ ᱜᱮ ᱜᱚᱲᱚ ᱟᱵᱚᱱ ᱠᱟᱱᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱪᱮᱫ? ᱱᱟᱹᱭᱟᱜ ᱩᱯᱟᱹᱞ ᱵᱩᱴᱟᱹ᱾ ᱱᱤᱭᱟᱹ ᱠᱚ ᱱᱟᱠᱷᱟ ᱨᱮᱫᱚ, ᱱᱤᱭᱟᱹ ᱦᱮᱢᱟᱞ ᱵᱩᱨᱩ ᱱᱟᱠᱷᱟ ᱠᱷᱚᱡ ᱫᱚ ᱥᱩᱲᱟᱹ, ᱜᱟᱝ, ᱵᱚᱸᱜᱟ ᱮᱢᱟᱱᱟᱜ ᱮᱢᱟᱱ ᱵᱟᱫ ᱠᱟᱛᱮ ᱨᱮᱦᱚᱸ ᱟᱭᱢᱟ ᱜᱟᱱ ᱡᱚᱜᱚ ᱱᱟᱹᱭ ᱠᱚᱦᱚᱸ ᱩᱯᱮᱞ ᱵᱟᱲᱟᱣ ᱠᱟᱱᱟ᱾ ᱚᱠᱟ ᱠᱷᱚᱡ? ᱚᱱᱮ ᱩᱥᱩᱞ ᱱᱟᱠᱷᱟ ᱨᱮ ᱵᱩᱨᱩ ᱥᱤᱨᱟᱹ ᱠᱷᱚᱡ, ᱟᱨᱮᱞ ᱵᱩᱨᱩ ᱥᱤᱨᱟᱹ ᱱᱟᱠᱷᱟ ᱠᱷᱚᱡ ᱟᱨᱮᱞ ᱞᱮ ᱠᱟᱛᱮ ᱚᱱᱟ ᱫᱟᱜ ᱫᱚ ᱚᱠᱟ ᱥᱮᱫ ᱪᱟᱞᱟᱜ ᱠᱟᱱᱟ? ᱞᱟᱛᱟᱨ ᱱᱟᱠᱷᱟ ᱥᱮᱫ ᱯᱷᱮᱰ ᱦᱤᱡᱩᱜ ᱠᱟᱱᱟ᱾ ᱟᱨ ᱚᱱᱟ ᱠᱟᱠᱷᱟᱱᱟᱜ ᱛᱮ ᱟᱵᱚ ᱫᱚ ᱱᱩᱝᱠᱩ ᱱᱟᱹᱭ ᱠᱚᱫᱚ ᱵᱚᱱ ᱧᱟᱢ ᱟᱠᱟᱫ ᱠᱚᱣᱟ, ᱟᱨ ᱡᱟᱦᱟᱸ ᱫᱚ ᱥᱟᱨᱟ ᱥᱮᱨᱢᱟ ᱪᱤᱠᱟᱹᱜ ᱠᱟᱱᱟ? ᱫᱟᱜ ᱟᱵᱚ ᱫᱤᱥᱚᱢ ᱪᱮᱛᱟᱱ ᱛᱮ ᱵᱚᱦᱮᱞ ᱪᱟᱞᱟᱜ ᱠᱟᱱᱟ᱾ ᱟᱨ ᱚᱱᱟ ᱵᱚᱦᱮᱞ ᱫᱟᱲᱮ ᱛᱮ ᱟᱵᱚ ᱫᱚ ᱫᱟᱜ ᱵᱤᱡᱽᱞᱤ ᱠᱚᱦᱚᱸ ᱵᱚᱱ ᱧᱟᱢ ᱫᱟᱲᱮᱭᱟᱜ ᱠᱟᱱᱟ᱾ ᱟᱨ ᱱᱟᱹᱭ ᱠᱚᱫᱚ ᱦᱮᱢᱟᱞ ᱵᱩᱨᱩ ᱨᱮᱱᱟᱜ ᱯᱚᱞᱤ ᱠᱚ ᱜᱮᱢᱮᱨ ᱟᱹᱜᱩ ᱠᱟᱛᱮ ᱟᱵᱚ ᱱᱟᱠᱷᱟ ᱨᱮ ᱪᱤᱠᱟᱹᱭᱫᱟᱭ? ᱟᱹᱰᱤ ᱥᱤᱵᱤᱞ ᱦᱟᱥᱟ, ᱚᱨᱛᱷᱟᱛ ᱟᱵᱚ ᱴᱚᱸᱰᱟᱝ ᱴᱟᱺᱰᱤ ᱨᱮ ᱥᱤᱵᱤᱞ ᱦᱟᱥᱟᱭ ᱛᱮᱭᱟᱨ ᱟᱵᱚᱱ ᱠᱟᱱᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ ᱵᱤᱨ ᱥᱚᱢᱯᱚᱫ᱾ ᱵᱤᱨ ᱥᱚᱢᱯᱚᱫ ᱠᱚᱫᱚ ᱪᱮᱫ ᱞᱮᱠᱟ ᱦᱩᱭᱩᱜ ᱠᱟᱱᱟ? ᱟᱵᱚ ᱫᱤᱥᱚᱢ ᱨᱮᱫᱚ ᱠᱤᱱᱛᱩ ᱵᱤᱨ ᱥᱚᱢᱯᱚᱫ, ᱡᱟᱦᱟᱸ ᱫᱚ ᱫᱟᱨᱮ ᱱᱟᱹᱲᱤ ᱠᱚᱣᱟᱜ ᱫᱚ ᱟᱹᱰᱤ ᱢᱩᱠᱷᱤᱭᱟᱹ ᱜᱮ ᱢᱮᱱᱟᱜ ᱟᱠᱟᱫ ᱛᱟᱵᱚᱱᱟ, ᱡᱟᱦᱟᱸ ᱫᱚ ᱥᱟᱨᱟ ᱦᱟᱹᱨᱭᱟᱹᱲ ᱜᱮ ᱢᱮᱱᱟᱜ ᱟᱠᱟᱫ ᱛᱟᱵᱚᱱᱟ᱾ ᱦᱮᱸ, ᱛᱟᱨᱯᱚᱨᱮ ᱥᱚᱨᱚᱞ ᱵᱚᱨᱜᱤᱭᱚ ᱞᱮᱠᱟ ᱢᱮᱱᱟᱜ ᱟᱠᱟᱫ ᱛᱟᱵᱚᱱᱟ, ᱨᱟᱱᱟᱱ ᱫᱟᱨᱮ ᱠᱚ ᱢᱮᱱᱟᱜ ᱟᱠᱟᱫ ᱛᱟᱵᱚᱱᱟ, ᱫᱟᱢᱟᱱ ᱫᱟᱨᱮ ᱠᱚ, ᱡᱟᱦᱟᱸ ᱫᱚ ᱟᱭᱢᱟ ᱨᱚᱠᱚᱢ ᱟᱵᱚ ᱚᱲᱟᱜ ᱨᱮᱱᱟᱜ ᱪᱮᱭᱟᱨ ᱴᱮᱵᱤᱞ ᱥᱮ ᱠᱷᱟᱴ ᱠᱚ ᱪᱟᱹᱣᱠᱤ ᱠᱚᱵᱚᱱ ᱵᱮᱱᱟᱣ ᱫᱟᱲᱮᱭᱟᱜ ᱠᱟᱱᱟ, ᱚᱱᱠᱟᱱᱟᱜ ᱫᱟᱨᱮ ᱠᱚᱦᱚᱸ ᱢᱮᱱᱟᱜ ᱟᱠᱟᱫᱟ᱾ ᱟᱵᱟᱨ ᱨᱟᱱ ᱫᱟᱨᱮ ᱠᱚᱦᱚᱸ ᱢᱮᱱᱟᱜ ᱵᱟᱲᱟ ᱟᱠᱟᱫᱟ᱾ ᱪᱮᱫᱟᱜ? ᱚᱱᱟ ᱟᱨᱮᱞ ᱫᱟᱜ ᱠᱚᱛᱮ ᱚᱱᱠᱟᱛᱮ ᱜᱟᱝᱜᱟ ᱠᱚ ᱥᱮ ᱱᱟᱹᱭ ᱠᱚ ᱚᱱᱠᱟᱛᱮ ᱩᱯᱮᱞ ᱦᱤᱡᱩᱜ ᱠᱟᱱᱟ, ᱵᱚᱦᱮᱞ ᱦᱤᱡᱩᱜ ᱠᱟᱱᱟ᱾ ᱚᱱᱟ ᱠᱟᱨᱚᱱ ᱛᱮ ᱟᱵᱚᱣᱟᱜ ᱚᱱᱟ ᱫᱟᱨᱮ ᱱᱟᱹᱲᱤ ᱠᱚᱦᱚᱸ ᱥᱮ ᱚᱱᱠᱟᱱᱟᱜ ᱫᱟᱢᱟᱱ ᱨᱟᱱᱟᱱ ᱥᱮ ᱚᱱᱠᱟᱱᱟᱜ ᱫᱟᱨᱮ ᱠᱚᱦᱚᱸ ᱵᱩᱥᱟᱹᱲ ᱩᱯᱮᱞ ᱫᱟᱲᱮᱭᱟᱜ ᱠᱟᱱᱟ᱾ ᱟᱨ ᱟᱵᱚ ᱫᱚ ᱢᱟᱹᱱᱢᱤ ᱡᱤᱵᱚᱱ ᱨᱮ ᱟᱹᱰᱤ ᱟᱸᱴ ᱥᱩᱞᱩᱠ, ᱚᱱᱟ ᱠᱟᱨᱚᱱ ᱛᱮ ᱥᱩᱞᱩᱠ ᱛᱮᱜᱮ ᱢᱮᱱᱟᱜ ᱟᱠᱟᱫ ᱵᱚᱱᱟ᱾ ᱛᱟᱨᱯᱚᱨᱮ ᱱᱟᱜ ᱯᱚᱭᱮᱱᱴ ᱫᱚ ᱦᱩᱭᱩᱜ ᱠᱟᱱᱟ ᱪᱮᱫ? ᱡᱤᱭᱟᱹᱞᱤ ᱟᱹᱥᱩᱞ᱾ ᱦᱮᱢᱟᱞ ᱵᱩᱨᱩ ᱨᱮᱱᱟᱜ ᱵᱩᱨᱩ ᱫᱷᱟᱥᱱᱟᱛ ᱥᱮ ᱥᱚᱝᱜᱟ ᱠᱚᱨᱮᱱᱟᱜ ᱥᱮ ᱥᱚᱝᱜᱟ ᱠᱚᱨᱮ ᱥᱮ ᱚᱱᱟ ᱫᱷᱟᱥᱱᱟᱛ ᱠᱚᱨᱮ ᱡᱟᱦᱟᱸ ᱜᱷᱟᱥ ᱠᱚ ᱩᱯᱮᱞᱚᱜ ᱠᱟᱱᱟ, ᱚᱱᱟ ᱜᱷᱟᱥ ᱴᱚᱴᱷᱟ ᱠᱚᱨᱮ ᱵᱷᱤᱰᱤ, ᱢᱮᱨᱚᱢ, ᱰᱟᱝᱨᱟ ᱟᱨ ᱩᱱᱠᱩ ᱜᱟᱫᱷᱟ ᱡᱟᱹᱛ ᱞᱮᱠᱟᱱ ᱜᱟᱫᱷᱟ ᱠᱚᱠᱚ ᱟᱹᱥᱩᱞ ᱵᱟᱲᱟᱭᱮᱫ ᱠᱚᱣᱟ᱾ ᱟᱨ ᱮᱞᱟᱪ, ᱥᱤᱝᱠᱳᱱᱟ ᱥᱮ ᱟᱭᱢᱟᱣᱟᱱ ᱡᱚᱣᱟᱱ ᱡᱚ ᱠᱚᱦᱚᱸ ᱪᱟᱥᱵᱟᱥ ᱠᱚ ᱦᱩᱭᱩᱜᱼᱟ, ᱡᱟᱦᱟᱸ ᱫᱚ ᱚᱱᱟ ᱠᱚ ᱠᱟᱛᱮ ᱟᱵᱚ ᱫᱤᱥᱚᱢ ᱨᱮᱱ ᱢᱟᱹᱱᱢᱤ ᱠᱚᱦᱚᱸ ᱠᱚ ᱟᱹᱥᱩᱞᱚᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱫᱷᱚᱨᱚᱢ ᱜᱟᱲ ᱟᱨ ᱵᱟᱹᱱᱤᱡᱽ ᱵᱩᱴᱟᱹ ᱥᱮ ᱯᱚᱨᱡᱚᱴᱚᱱ ᱡᱟᱦᱟᱸ ᱠᱚ ᱢᱮᱛᱟᱜ ᱠᱟᱱᱟ᱾ ᱦᱮᱢᱟᱞ ᱵᱩᱨᱩ ᱨᱮᱭᱟᱜ ᱡᱟᱦᱟᱸ ᱫᱷᱚᱨᱚᱢ ᱜᱟᱲ, ᱠᱮᱫᱟᱨᱱᱟᱛᱷ, ᱵᱚᱫᱨᱤᱱᱟᱛᱷ, ᱚᱢᱚᱨᱱᱟᱛᱷ, ᱠᱳᱭᱞᱟᱥ ᱮᱢᱟᱱ ᱠᱚ ᱦᱤᱱᱫᱩ ᱫᱷᱚᱨᱢᱚ ᱨᱮᱱᱟᱜ ᱡᱚᱛᱚ ᱠᱷᱚᱱ ᱫᱷᱚᱨᱚᱢ ᱜᱟᱲ ᱠᱟᱱᱟ᱾ ᱥᱤᱢᱞᱟ, ᱠᱩᱞᱩ, ᱢᱟᱱᱟᱞᱤ, ᱠᱟᱥᱢᱤᱨ, ᱜᱩᱞᱢᱟᱨᱜᱽ, ᱫᱮᱨᱟᱫᱩᱱ, ᱫᱟᱨᱡᱤᱞᱤᱝ, ᱜᱮᱝᱴᱚᱠ ᱮᱢᱟᱱ ᱠᱚ ᱴᱚᱴᱷᱟ ᱫᱚ ᱪᱮᱫ ᱦᱩᱭᱩᱜ ᱠᱟᱱᱟ? ᱯᱚᱨᱡᱚᱴᱚᱱ ᱥᱮ ᱪᱮᱫ ᱠᱚ ᱢᱮᱛᱟᱜ ᱠᱟᱱᱟ, ᱵᱟᱹᱱᱤᱡᱽ ᱵᱩᱴᱟᱹ ᱞᱮᱠᱟ ᱩᱯᱮᱞ ᱟᱠᱟᱱᱟ᱾ ᱱᱚᱰᱮ ᱠᱚ ᱥᱮᱱ ᱠᱟᱛᱮ ᱢᱟᱹᱱᱢᱤ ᱠᱚᱫᱚ ᱟᱭᱢᱟ ᱫᱤᱥᱚᱢ ᱠᱷᱚᱱ, ᱠᱷᱟᱹᱞᱤ ᱡᱮ ᱟᱵᱚ ᱫᱤᱥᱚᱢ ᱨᱮᱱ ᱫᱚ ᱵᱟᱝ, ᱵᱟᱨᱦᱮ ᱫᱤᱥᱚᱢ ᱠᱷᱚᱱ ᱦᱚᱸ ᱦᱚᱲ ᱦᱮᱡ ᱠᱟᱛᱮ ᱱᱚᱰᱮᱱᱟᱜ ᱥᱟᱪᱟᱨᱤᱭᱟᱹ ᱨᱩᱯ ᱠᱚ ᱧᱮᱞᱟ᱾ ᱟᱨ ᱚᱱᱟ ᱧᱮᱞ ᱞᱟᱹᱜᱤᱫ ᱜᱮ ᱵᱟᱨᱦᱮ ᱫᱤᱥᱚᱢ ᱠᱷᱚᱱ ᱢᱟᱹᱱᱢᱤ ᱠᱚᱠᱚ ᱦᱤᱡᱩᱜᱼᱟ᱾ ᱟᱨ ᱚᱱᱟ ᱠᱟᱠᱷᱟᱱᱟᱜ ᱛᱮ ᱦᱳᱴᱮᱞ ᱠᱚ, ᱴᱚᱴᱷᱟ ᱠᱚ, ᱱᱚᱰᱮᱱᱟᱜ, ᱚᱱᱟ ᱱᱟᱠᱷᱟ ᱠᱚᱨᱮᱱ ᱢᱟᱹᱱᱢᱤ ᱠᱚ ᱪᱤᱠᱟᱹᱜ ᱠᱟᱱᱟ ᱵᱚᱱ, ᱡᱤᱭᱚᱱ ᱠᱚ ᱠᱷᱟᱸᱰᱟᱣ ᱮᱫᱟ᱾ ᱩᱱᱠᱩ ᱴᱷᱮᱱ ᱠᱷᱚᱱ ᱯᱚᱭᱥᱟ ᱠᱚ ᱤᱱᱠᱟᱢ ᱮᱫᱟ, ᱚᱱᱟᱛᱮ ᱛᱟᱦᱮᱸ ᱵᱟᱠᱷᱨᱟ, ᱦᱳᱴᱮᱞ ᱵᱟᱠᱷᱨᱟ, ᱡᱚᱢ ᱧᱩ ᱵᱟᱠᱷᱨᱟ, ᱜᱟᱹᱰᱤ ᱜᱷᱚᱲᱟ ᱠᱚ ᱵᱟᱠᱷᱨᱟ, ᱚᱱᱠᱟᱛᱮ ᱚᱸᱰᱮᱱ ᱠᱚ ᱦᱚᱲ ᱡᱤᱵᱚᱱ ᱠᱚ ᱠᱷᱟᱸᱰᱟᱣ ᱮᱫᱟ, ᱴᱟᱠᱟ ᱯᱚᱭᱥᱟ ᱠᱚ ᱨᱳᱡᱽᱜᱟᱨ ᱮᱫᱟ ᱟᱨ ᱟᱠᱚᱣᱟᱜ ᱡᱤᱵᱚᱱ ᱠᱚ ᱠᱷᱟᱸᱰᱟᱣ ᱮᱫᱟ᱾ ᱢᱟ ᱛᱚᱵᱮ ᱱᱤᱭᱟᱹ ᱚᱨᱥᱚᱝ ᱫᱚ ᱱᱤᱱᱟᱹᱜ ᱥᱟᱺᱜᱤᱧ ᱜᱮ ᱛᱟᱦᱮᱸ ᱠᱟᱱ ᱛᱟᱵᱚᱱᱟ, ᱟᱨᱦᱚᱸ ᱯᱚᱨᱚᱵᱚᱨᱛᱤ ᱵᱚᱱ ᱯᱟᱸᱡᱟᱭ ᱢᱟ᱾ ᱢᱟ ᱛᱚᱵᱮ ᱛᱮᱦᱮᱧ ᱫᱚ ᱱᱤᱱᱟᱹᱜ ᱥᱟᱺᱜᱤᱧ ᱜᱮ᱾